ᱠᱟᱹᱦᱱᱤ ᱮᱛᱚᱦᱚᱵ ᱨᱮᱵᱚ ᱵᱟᱲᱟᱭ ᱫᱟᱲᱮᱭᱟᱜ ᱠᱟᱱᱟ ᱡᱮ ᱢᱤᱫᱴᱟᱝ ᱜᱨᱚᱥᱟᱨᱤ ᱫᱚᱠᱟᱱ ᱠᱷᱚᱱ ᱰᱤᱴᱮᱠᱴᱤᱵᱷ ᱮᱥ ᱠᱮ ᱥᱚᱨᱮᱱ ᱴᱷᱮᱱ ᱢᱤᱫ ᱯᱷᱳᱱ ᱦᱮᱡ ᱮᱱᱟ᱾ ᱚᱱᱟ ᱯᱷᱳᱱ ᱨᱮ ᱵᱟᱰᱟᱭᱮᱱᱟ ᱡᱮ ᱵᱟᱝᱟ ᱚᱱᱟ ᱫᱚᱠᱟᱱ ᱨᱮ ᱠᱩᱢᱵᱽᱲᱩ ᱦᱩᱭ ᱟᱠᱟᱱᱟ᱾ ᱤᱱᱟᱹ ᱛᱟᱭᱚᱢ ᱠᱷᱟᱱ ᱜᱮ ᱰᱤᱴᱮᱠᱴᱤᱵᱷ ᱮ ᱚᱰᱚᱠᱮᱱᱟ ᱚᱱᱟ ᱥᱩᱯᱟᱨ ᱢᱟᱨᱠᱮᱴ ᱛᱮ ᱤᱱᱵᱷᱮᱥᱴᱤᱜᱮᱥᱚᱱ ᱞᱟᱹᱜᱤᱫ ᱛᱮ᱾ ᱧᱮᱞ ᱫᱟᱲᱮᱭᱟᱭ ᱠᱟᱱᱟ ᱵᱚ, ᱥᱮᱴᱮᱨᱮᱱᱟᱭ ᱫᱚᱠᱟᱱ᱾ ᱥᱮᱴᱮᱨ ᱛᱟᱨᱟ ᱜᱮ CCTV camera ᱠᱤᱱ ᱪᱮᱠ ᱠᱮᱜᱼᱟ᱾ ᱚᱸᱰᱮ ᱧᱮᱞ ᱠᱮᱜᱼᱟ ᱠᱤᱱ ᱟᱹᱰᱤ ᱞᱮᱠᱟᱱᱟᱜ ᱡᱤᱱᱤᱥ ᱦᱩᱭ ᱟᱠᱟᱱᱟ᱾ ᱢᱤᱫᱴᱟᱝ ᱨᱮ ᱡᱟᱦᱟᱸ ᱧᱮᱞᱚᱜ ᱠᱟᱱᱟ ᱠᱩᱢᱵᱽᱲᱩ ᱢᱟᱲᱟᱝ ᱨᱮ, ᱚᱱᱟ ᱠᱩᱢᱵᱽᱲᱩ ᱯᱚᱨᱮ ᱟᱹᱰᱤᱜᱟᱱ ᱡᱤᱱᱤᱥ ᱚᱸᱰᱮ ᱵᱟᱹᱱᱩᱜᱼᱟ᱾ ᱛᱚᱵᱮ ᱫᱷᱮᱭᱟᱱ ᱛᱮ ᱛᱟᱵᱚ ᱧᱮᱞ ᱯᱮ, ᱟᱹᱰᱤ ᱫᱷᱮᱭᱟᱱ ᱛᱮ ᱧᱮᱞ ᱯᱮ, ᱪᱮᱠᱟᱛᱮ ᱱᱤᱛᱚᱜ ᱦᱩᱭᱩᱜᱼᱟ ᱠᱩᱫᱩᱢ ᱨᱮ ᱠᱩᱲᱤᱫ ᱠᱩᱲᱤᱫ᱾ ᱱᱚᱣᱟ ᱫᱚ ᱢᱟᱲᱟᱝ ᱛᱮ, ᱠᱩᱢᱵᱽᱲᱩ ᱢᱟᱲᱟᱝ ᱛᱮᱭᱟᱜ ᱪᱤᱛᱟᱹᱨ ᱠᱟᱱᱟ ᱟᱨ ᱱᱚᱣᱟ ᱫᱚ ᱠᱩᱢᱵᱽᱲᱩ ᱛᱟᱭᱚᱢ ᱛᱮᱭᱟᱜ ᱪᱤᱛᱟᱹᱨ᱾ ᱱᱚᱣᱟ ᱠᱩᱢᱵᱽᱲᱩ ᱢᱟᱲᱟᱝ ᱟᱨ ᱠᱩᱢᱵᱽᱲᱩ ᱛᱟᱭᱚᱢᱟᱜ ᱪᱤᱛᱟᱹᱨ ᱵᱚᱱ ᱧᱮᱞ ᱫᱟᱲᱮᱭᱟᱜᱼᱟ ᱱᱚᱜᱼᱚᱭ ᱛᱟᱨᱟ᱾ ᱛᱚᱵᱮ ᱱᱤᱛᱚᱜ ᱟᱯᱮ ᱞᱟᱹᱭ ᱯᱮ, ᱛᱤᱱᱟᱹᱜ ᱡᱤᱱᱤᱥ ᱠᱩᱢᱵᱽᱲᱩ ᱟᱠᱟᱱᱟ, ᱛᱤᱱᱟᱹᱜ ᱥᱟᱢᱟᱱ ᱠᱩᱢᱵᱽᱲᱩ ᱟᱠᱟᱱᱟ? ᱚᱯᱥᱚᱱ ᱦᱩᱭᱩᱜ ᱠᱟᱱᱟ ᱟᱯᱮ ᱠᱚᱴᱷᱮᱱ 5, 6, 7, 2᱾ ᱱᱚᱣᱟ ᱠᱩᱠᱞᱤ ᱠᱚ ᱨᱮᱱᱟᱜ ᱛᱮᱞᱟ ᱛᱟᱵᱚ ᱠᱚᱢᱮᱱᱴ ᱫᱣᱟᱨᱟ ᱵᱟᱲᱟᱭ ᱦᱚᱪᱚᱧ ᱯᱮ᱾ ᱟᱨ ᱜᱟᱯᱟ ᱱᱚᱣᱟ ᱨᱮᱱᱟᱝ ᱥᱟᱹᱨᱤ ᱞᱟᱹᱱᱟᱹᱭ ᱵᱚ ᱵᱟᱲᱟᱭ ᱫᱟᱲᱮᱭᱟᱜᱼᱟ᱾ ᱢᱟ ᱛᱚᱵᱮ ᱠᱷᱟᱱ ᱵᱤᱫᱟᱹᱭ, ᱡᱚᱦᱟᱨ᱾